ᱯᱷᱟᱭᱱᱟᱞᱤ ᱱᱚᱛᱮ ᱯᱮ ᱧᱮᱞᱮᱫ ᱠᱟᱱ ᱟᱨ ᱱᱚᱛᱮ ᱦᱟᱹᱛᱤ ᱧᱮᱞ ᱠᱚ ᱦᱮᱡ ᱟᱠᱟᱱᱟ ᱟᱨ ᱞᱟᱹᱭᱮᱫ ᱠᱟᱱᱟ ᱠᱚ ᱵᱟᱝ ᱪᱚᱝ ᱵᱟᱨᱭᱟ ᱠᱚ ᱜᱚᱡ ᱟᱠᱟᱫ ᱠᱤᱱᱟ᱾ ᱟᱨ ᱤᱧ ᱚᱸᱰᱮ ᱜᱤᱧ ᱥᱮᱱᱚᱜ ᱠᱟᱱᱟ᱾ ᱟᱨ ᱥᱟᱹᱨᱤ ᱥᱮ ᱵᱟᱝ ᱠᱟᱱᱟ, ᱞᱟᱦᱟ ᱫᱚ ᱵᱟᱠᱚ ᱜᱚᱡ ᱟᱠᱟᱫ ᱠᱚ ᱛᱟᱦᱮᱸᱫ ᱟᱨ ᱠᱚ ᱞᱟᱹᱭᱮᱫ ᱠᱟᱱᱟ ᱱᱤᱛᱚᱜ ᱯᱷᱤᱞᱦᱟᱞ ᱵᱚᱞᱮ ᱜᱚᱡ ᱠᱮᱫ ᱠᱤᱱᱟ ᱠᱚ ᱵᱟᱨᱭᱟ᱾ ᱟᱨ ᱚᱸᱰᱮ ᱜᱤᱧ ᱪᱟᱞᱟᱜ ᱠᱟᱱᱟ᱾ ᱱᱚᱛᱮ ᱯᱮ ᱧᱮᱞᱮᱫ ᱠᱚ, ᱠᱷᱟᱹᱞᱤ ᱠᱚ ᱧᱮᱞ ᱞᱟᱹᱜᱤᱫ ᱠᱚ ᱦᱮᱡ ᱟᱠᱟᱱᱟ, ᱦᱟᱹᱛᱤ ᱧᱮᱞ ᱞᱟᱹᱜᱤᱫ᱾ ᱟᱨ ᱤᱱᱡᱚᱭ ᱦᱟᱛᱟᱣ ᱢᱮᱱᱛᱮ ᱡᱤᱣᱤ ᱦᱚᱸᱠᱚ ᱞᱟᱭᱮᱜᱼᱟ᱾ ᱟᱨ ᱡᱚᱵᱚᱨᱡᱚᱥᱛ ᱤᱧ ᱥᱮᱱᱚᱜ ᱠᱟᱱᱟ ᱡᱚᱞᱫᱤ ᱡᱚᱞᱫᱤ᱾ ᱟᱨ ᱚᱠᱟ ᱥᱮᱫ ᱨᱮ ᱯᱟᱨᱚᱢᱚᱜᱼᱟ, ᱫᱟᱜ ᱫᱚᱢᱮ ᱰᱷᱮᱨ ᱦᱮᱱᱟᱜᱼᱟ᱾ ᱱᱚᱛᱮ ᱯᱮ ᱧᱮᱞᱮᱫ ᱜᱟᱰᱟ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ, ᱤᱧ ᱫᱮᱠᱷᱟᱣ ᱯᱮᱭᱟ ᱦᱟᱸᱜ, ᱡᱩᱫᱤ ᱠᱚ ᱜᱚᱡ ᱠᱟᱜ ᱠᱤᱱ ᱠᱷᱟᱡ ᱠᱚ ᱠᱮᱢᱮᱨᱟ ᱦᱚᱪᱚᱣᱟᱹᱧ ᱠᱷᱟᱡ, ᱟᱨ ᱵᱟᱝᱠᱷᱟᱱ ᱫᱚ ᱵᱟᱥ ᱪᱤᱠᱟᱹ ᱠᱟᱛᱮᱧ ᱫᱮᱠᱷᱟᱣ ᱫᱟᱲᱮ ᱯᱮᱭᱟ᱾ ᱱᱚᱣᱟ ᱠᱚᱨᱮ ᱠᱷᱟᱹᱞᱤ ᱦᱟᱲᱟᱢ ᱜᱟᱰᱟ ᱧᱮᱞ ᱠᱚ ᱦᱮᱡ ᱠᱟᱱᱟ ᱡᱚᱛᱚ ᱦᱚᱲ, ᱟᱨ ᱢᱟᱡᱟ ᱩᱴᱷᱟᱹᱣ ᱫᱚ ᱪᱮᱫ, ᱡᱤᱣᱤ ᱠᱚ ᱟᱞᱟᱭᱮᱜᱼᱟ᱾ ᱵᱟᱹᱧ ᱫᱮᱠᱷᱟᱣ ᱯᱮᱭᱟ ᱦᱟᱸᱜ ᱱᱤᱛᱚᱜ, ᱚᱱᱟᱛᱮ ᱞᱚᱜᱚᱱ ᱢᱟᱪᱷᱟᱧ ᱛᱟᱲᱟᱢ ᱤᱧ ᱪᱟᱞᱟᱜ ᱠᱟᱱᱟ᱾ ᱟᱨ ᱯᱷᱟᱭᱱᱟᱞᱤᱧ ᱯᱟᱨᱚᱢ ᱠᱮᱫᱟ ᱦᱟᱸᱜ ᱜᱟᱰᱟ ᱫᱚ, ᱟᱨᱤᱧ ᱪᱟᱞᱟᱜ ᱠᱟᱱᱟ ᱫᱟᱹᱲ ᱧᱚᱜ ᱮ᱾ ᱟᱨ ᱵᱟᱴ ᱱᱚᱛᱮᱧ ᱪᱟᱞᱟᱜᱼᱟ ᱞᱚᱜᱚᱱ ᱢᱟᱪᱷᱟ᱾ ᱧᱮᱞ ᱛᱤᱭᱳᱜ ᱫᱟᱲᱮᱭᱟᱠᱤᱱᱟᱹᱧ ᱥᱮ ᱵᱟᱹᱧ ᱧᱮᱞ ᱛᱤᱭᱳᱜ ᱫᱟᱲᱮᱭᱟᱠᱤᱱᱟ, ᱚᱱᱟ ᱫᱚ ᱵᱟᱹᱧ ᱵᱟᱲᱟᱭᱟ᱾ ᱵᱟᱴ ᱵᱟᱹᱲᱤᱡ ᱠᱷᱟᱛᱟᱨᱱᱟᱠ ᱠᱚ ᱞᱟᱹᱭᱮᱫ ᱠᱟᱱᱟ, ᱰᱮᱧᱡᱟᱨᱟᱥ ᱠᱚ ᱜᱚᱡ ᱠᱮᱫ ᱠᱤᱱᱟ᱾ ᱟᱨ ᱛᱤᱨᱮ ᱫᱩᱜᱩ ᱢᱚᱨ ᱫᱚ ᱠᱤ? ᱢᱚᱨ ᱜᱮᱞᱚ? ᱢᱟᱭᱟᱨ ᱫᱚᱞ ᱠᱚ᱾ ᱢᱟᱭᱟᱨ ᱫᱚᱞ ᱠᱚ᱾ ᱟᱨ ᱞᱟᱹᱭᱮᱫ ᱠᱟᱱᱟ ᱠᱚ ᱥᱟᱹᱨᱤ ᱜᱮ ᱵᱟᱨᱭᱟ ᱠᱚ ᱜᱚᱡ ᱠᱮᱫ ᱠᱤᱱᱟ᱾ ᱟᱨ ᱟᱹᱰᱤ ᱢᱚᱡᱽ ᱨᱟᱹᱥᱠᱟᱹ ᱠᱚ ᱦᱟᱛᱟᱣᱮᱫ ᱠᱟᱱᱟ ᱟᱨ ᱡᱤᱣᱤ ᱠᱚ ᱟᱞᱟᱭᱮᱫᱼᱟ᱾ ᱵᱟᱰ ᱱᱚᱣᱟ ᱪᱟᱹᱴᱟᱹᱱᱤ ᱯᱮ ᱧᱮᱞᱮᱫ ᱠᱟᱱ ᱱᱚᱛᱮ ᱛᱤᱱᱟᱹᱜ ᱠᱚ ᱵᱷᱤᱲ ᱠᱟᱫᱟ ᱟᱨ ᱞᱟᱹᱭᱮᱫ ᱠᱟᱱᱟ ᱠᱚ ᱱᱚᱰᱮ ᱠᱚ ᱜᱚᱡ ᱠᱮᱫ ᱠᱤᱱᱟ ᱵᱟᱨᱭᱟ᱾ ᱱᱚᱛᱮ ᱠᱷᱚᱱ ᱵᱟᱠᱚ ᱧᱮᱞᱚᱜᱼᱟ ᱤᱱᱟᱹᱜ ᱥᱚᱡᱽ ᱛᱮ, ᱟᱨ ᱥᱟᱺᱜᱤᱧ ᱨᱮᱜᱮ ᱦᱤᱱᱟᱹᱧᱟ ᱵᱚᱛᱚᱨ ᱛᱮ᱾ ᱟᱨ ᱱᱚᱣᱟ ᱠᱚᱨᱮ ᱯᱮ ᱧᱮᱞ ᱠᱷᱟᱹᱞᱤ ᱩᱱᱠᱩ ᱧᱮᱞ ᱛᱮᱠᱚ ᱦᱮᱡ ᱟᱠᱟᱱᱟ ᱟᱨ ᱦᱚᱲ ᱡᱤᱣᱤ ᱠᱚ ᱮᱢᱮᱜᱼᱟ, ᱟᱹᱰᱤ ᱨᱟᱹᱥᱠᱟᱹ ᱠᱚ ᱵᱩᱡᱷᱟᱹᱜᱼᱟ᱾ ᱟᱨ ᱡᱤᱣᱤ ᱨᱮ ᱛᱤᱱᱟᱹᱜ ᱠᱤᱢᱛᱤ ᱦᱮᱱᱟᱜᱼᱟ ᱡᱤᱣᱤ ᱞᱟᱹᱜᱤᱫ, ᱚᱱᱟ ᱫᱚ ᱵᱟᱠᱚ ᱵᱟᱲᱟᱭᱟ᱾ ᱵᱟᱴ ᱮᱱ ᱦᱚᱸᱠᱚ ᱫᱟᱹᱲ ᱥᱩᱨᱩᱜ ᱠᱟᱱᱟ, ᱛᱚᱢ ᱪᱤᱠᱟ ᱠᱚᱣᱟ? ᱟᱨ ᱱᱚᱛᱮ ᱦᱟᱱᱛᱮ ᱦᱟᱸᱜ ᱠᱚ ᱪᱷᱩᱴᱟᱹᱜ ᱠᱟᱱᱟ ᱥᱮᱠᱚ ᱪᱤᱠᱟᱹᱜ ᱠᱟᱱᱟ, ᱟᱨ ᱩᱰᱩᱝ ᱦᱚᱪᱚ ᱠᱚ ᱱᱚᱰᱮ ᱠᱷᱚᱡ ᱠᱚ ᱞᱟᱹᱭᱮᱫ ᱠᱟᱱᱟ, ᱵᱚᱞᱮ ᱩᱰᱩᱝ ᱦᱚᱪᱚ ᱠᱚᱯᱮ, ᱚᱱᱟ ᱛᱮᱠᱚ ᱵᱟᱹᱧ ᱥᱩᱨᱩᱜ ᱠᱟᱱᱟ ᱱᱤᱛᱚᱜ ᱫᱚ᱾ ᱯᱷᱤᱞᱦᱟᱞ ᱤᱧ ᱥᱩᱨ ᱞᱮᱱᱟ ᱮᱱᱟᱱ ᱱᱟᱥᱮᱱᱟᱜ, ᱟᱨ ᱡᱷᱟᱹᱞ ᱠᱷᱚᱡ ᱜᱮ ᱤᱧ ᱫᱮᱠᱷᱟᱣᱟᱫ ᱯᱮᱭᱟ᱾ ᱟᱨ ᱱᱤᱛᱚᱜ ᱫᱚ ᱤᱧᱟᱹᱜ ᱵᱟᱹᱧ ᱥᱩᱨᱩᱜᱼᱟ, ᱪᱮᱫᱟᱜ ᱥᱮ ᱟᱹᱰᱤ ᱰᱮᱧᱡᱟᱨᱟᱥ ᱜᱮᱭᱟ ᱠᱚ ᱩᱱᱠᱩ ᱫᱚ᱾ ᱟᱨ ᱜᱚᱡ ᱠᱮᱫ ᱠᱤᱱᱟ ᱠᱚ ᱵᱟᱨᱭᱟ ᱠᱚ ᱞᱟᱹᱭᱟ᱾ ᱟᱨ ᱱᱚᱣᱟ ᱠᱟᱛᱷᱟ ᱥᱟᱹᱨᱤ ᱠᱟᱱ ᱜᱮᱭᱟ᱾ ᱟᱨ ᱡᱩᱫᱤ ᱩᱱᱠᱩ ᱠᱚ ᱫᱟᱹᱲ ᱞᱮᱠᱷᱟᱱ ᱞᱟᱦᱟ ᱥᱮᱫ ᱤᱧ ᱩᱫᱩᱜ ᱯᱮᱭᱟ᱾ ᱟᱨ ᱡᱩᱫᱤ ᱫᱟᱲᱮᱭᱟᱜ ᱠᱷᱟᱡ ᱟᱨ ᱠᱚ ᱩᱴᱷᱟᱹᱣ ᱠᱷᱟᱡ ᱫᱚ ᱵᱟᱨᱭᱟ ᱠᱚ ᱜᱚᱡ ᱠᱮᱫ ᱠᱤᱱᱟ ᱵᱟᱝ? ᱵᱟᱨᱭᱟ ᱠᱚ ᱜᱚᱡ ᱠᱮᱫ ᱠᱤᱱᱟ, ᱟᱹᱰᱤ ᱵᱮᱥ᱾ ᱮᱲᱟ ᱦᱚᱲ ᱜᱮ ᱮᱱᱦᱚᱸ ᱵᱟᱠᱚ ᱵᱚᱛᱚᱨᱚᱜ ᱠᱟᱱᱟ᱾ ᱡᱚᱞᱦᱟ ᱪᱮ ᱦᱚᱲᱟᱜ ᱫᱚ ᱪᱤᱠᱟᱹ, ᱡᱤᱣᱤ ᱠᱷᱚᱡ ᱫᱚ ᱪᱮᱫ ᱢᱟᱨᱟᱝ? ᱟᱨ ᱱᱚᱛᱮ ᱧᱮᱞ ᱯᱮ, ᱯᱷᱟᱭᱱᱟᱞᱤ, ᱟᱨ ᱱᱚᱛᱮ ᱛᱤᱱᱟᱹᱜ ᱦᱚᱲ ᱯᱮ ᱧᱮᱞ ᱠᱚᱣᱟ᱾ ᱟᱹᱰᱤ ᱡᱚᱵᱚᱨᱡᱚᱥᱛ ᱠᱚ ᱵᱷᱤᱲ ᱠᱟᱫᱟ᱾ ᱟᱨ ᱫᱩᱠ ᱨᱮᱱᱟᱜ ᱠᱟᱛᱷᱟ ᱜᱮ ᱟᱸᱡᱚᱢ ᱛᱤᱭᱳᱜ ᱠᱮᱜᱼᱟ, ᱚᱱᱟᱛᱮᱧ ᱨᱩᱣᱟᱹᱲ ᱮᱱᱟ, ᱵᱟᱠᱷᱟᱡ ᱤᱧ ᱫᱚ ᱚᱲᱟᱜ ᱤᱧ ᱥᱮᱴᱮᱨ ᱠᱟᱱ ᱛᱟᱦᱮᱸᱫ᱾ ᱱᱚᱛᱮ ᱦᱚᱸ ᱧᱮᱞ ᱠᱚᱯᱮ᱾ ᱱᱚᱛᱮ ᱦᱚᱸ᱾ ᱟᱨ ᱯᱷᱟᱭᱱᱟᱞᱤ ᱱᱚᱰᱮ ᱠᱚ ᱢᱮᱱ ᱫᱟᱠᱚ ᱟᱹᱜᱩ ᱠᱟᱫᱮᱭᱟ ᱠᱚ ᱞᱟᱥ ᱜᱚᱡ ᱠᱟᱛᱮ᱾ ᱜᱚᱡ ᱠᱟᱛᱮ ᱟᱨ ᱧᱮᱞ ᱦᱩᱭᱩᱜᱼᱟ᱾ ᱧᱮᱞ ᱞᱟᱹᱜᱤᱫ ᱠᱚ᱾ ᱵᱟᱴ ᱱᱚᱰᱮ ᱯᱮ ᱧᱮᱞᱮᱫ ᱠᱟᱱᱟ, ᱱᱚᱰᱮ ᱫᱚ ᱩᱱᱠᱤᱱ ᱞᱟᱥ ᱠᱚ ᱟᱹᱜᱩ ᱠᱟᱜ ᱠᱤᱱᱟ ᱟᱨ ᱱᱚᱰᱮ ᱠᱚ ᱵᱟᱠᱚ ᱵᱚᱞᱚ ᱦᱚᱪᱚᱣᱟᱜ ᱠᱟᱱᱟ᱾ ᱵᱟᱜᱟᱱᱤᱧ ᱫᱮᱠᱷᱟᱣ ᱯᱮ ᱜᱮᱭᱟ ᱛᱷᱚᱲᱟ ᱜᱟᱱ᱾ ᱟᱨ ᱵᱷᱤᱲ ᱟᱨ ᱯᱩᱨᱟᱹ ᱡᱚᱵᱚᱨᱡᱚᱥᱛ᱾ ᱦᱤᱥᱟᱵ ᱫᱚ ᱱᱚᱛᱮ ᱯᱮ ᱧᱮᱞᱮᱫ ᱜᱮᱭᱟ᱾ ᱵᱟᱴ ᱵᱟᱨᱭᱟ ᱠᱚ ᱵᱟᱹᱲᱤᱡ ᱠᱮᱫ ᱠᱤᱱᱟ ᱟᱨ ᱟᱹᱰᱤ ᱡᱚᱵᱚᱨᱡᱚᱥᱛ ᱠᱚ ᱵᱟᱹᱲᱤᱡ ᱠᱮᱫ ᱠᱤᱱᱟ᱾ ᱟᱨ ᱱᱤᱛᱚᱜ ᱫᱚᱧ ᱩᱴᱷᱟᱹᱜᱼᱟ᱾ ᱱᱚᱜᱼᱚᱭ ᱱᱚᱝᱠᱟ ᱧᱮᱞᱮᱫ ᱠᱤᱱ᱾ कहाँ सामने में चल गेलन की हो, हरी हरी। सामने में चल गेल। इधर, इधर। ᱫᱟᱫᱟ, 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 ᱪᱟᱞᱟᱜ ᱞᱟᱝ ᱵᱟᱭ ᱠᱟᱢᱟ᱾ ᱵᱩᱡᱷᱟᱹᱣ? ᱟᱨ ᱵᱚᱦᱩᱛ ᱠᱷᱟᱛᱨᱟ ᱠᱚ, ᱰᱮᱧᱡᱟᱨᱟᱥ ᱜᱮᱠᱚ ᱵᱟᱹᱲᱤᱡ ᱠᱮᱫ ᱠᱤᱱᱟ, ᱯᱷᱤᱨ ᱵᱷᱤ ᱦᱚᱲ ᱵᱟᱠᱚ ᱵᱚᱛᱚᱨᱚᱜ ᱠᱟᱱᱟ᱾ ᱟᱨ ᱡᱤᱣᱤ ᱠᱚ ᱟᱞᱟᱭᱮᱫ ᱠᱟᱱᱟ ᱢᱚᱱᱳᱨᱚᱧᱡᱚᱱ ᱦᱟᱛᱟᱣ ᱠᱷᱟᱱ ᱛᱮ᱾ ᱟᱨ ᱫᱟᱭᱟ ᱜᱮ ᱵᱩᱡᱷᱟᱹᱣ ᱮᱱᱟ, ᱪᱤᱠᱟᱹᱭᱟᱢ? ᱟᱹᱞᱤᱧ ᱦᱚᱸᱞᱤᱧ ᱨᱩᱣᱟᱹᱲᱚᱜ ᱠᱟᱱᱟ ᱱᱚᱛᱮ, ᱱᱚᱛᱮ ᱫᱚ ᱵᱟᱠᱚ ᱦᱤᱡᱩᱜ ᱠᱟᱱᱟ ᱭᱟ᱾ ᱦᱮᱸ? ᱦᱮᱸ? ᱵᱟᱴ ᱫᱚᱢᱮ ᱵᱚᱛᱚᱨ ᱵᱩᱡᱩᱜ ᱠᱟᱱᱟ᱾ ᱦᱮᱸ? ᱩᱱᱠᱩ ᱠᱚ ᱫᱟᱹᱲ ᱠᱮᱭᱟ ᱥᱮ? ᱦᱮᱸ ᱥᱮ ᱵᱟᱝ? ᱟᱨ ᱟᱹᱰᱤ ᱫᱟᱭᱟ ᱵᱩᱡᱽ ᱮᱱᱟ᱾ ᱟᱨ ᱱᱚᱰᱮ ᱫᱟᱹᱲ ᱯᱟᱨᱚᱢᱚᱜ ᱦᱩᱭᱩᱜᱼᱟ, ᱵᱟᱝᱠᱷᱟᱱ ᱟᱹᱰᱤ ᱥᱯᱤᱰ ᱠᱚ ᱫᱟᱹᱲᱮᱫ ᱠᱟᱱᱟ, ᱞᱟᱹᱭᱮᱫ ᱠᱟᱱᱟ ᱠᱚ᱾ ᱵᱟᱴ ᱦᱚᱲ ᱯᱮ ᱧᱮᱞᱮᱫ ᱠᱚᱣᱟ ᱦᱟᱱᱟ ᱴᱟᱺᱰᱤ ᱨᱮ, ᱠᱷᱟᱹᱞᱤ ᱧᱮᱞ ᱞᱟᱹᱜᱤᱫ ᱠᱚ ᱦᱮᱡ ᱞᱮᱱᱟ, ᱵᱟᱴ ᱡᱤᱣᱤ ᱦᱚᱸᱠᱚ ᱟᱞᱟᱭᱮᱫ ᱠᱟᱱᱟ᱾ ᱟᱨ ᱟᱹᱰᱤ ᱫᱩᱠ ᱨᱮᱱᱟᱜ ᱠᱟᱛᱷᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾